ᱮᱵᱚᱝ ᱦᱮᱥᱮᱡ ᱥᱮᱠᱨᱮᱡ ᱢᱮᱱᱟᱜ ᱵᱚᱱᱟ, ᱨᱟᱹᱥᱠᱟᱹ ᱜᱮ᱾ ᱱᱚᱣᱟ ᱫᱷᱟᱹᱨᱛᱤ ᱨᱮ ᱦᱚᱲ ᱟᱨ ᱨᱚᱲ, ᱚᱱᱟ ᱦᱚᱲ ᱠᱷᱚᱱ ᱛᱤᱥ ᱦᱚᱸ ᱟᱞᱚᱢ ᱥᱟᱦᱟᱜᱼᱟ᱾ ᱡᱟᱦᱟᱸᱭᱮ ᱨᱚᱲ ᱦᱚᱪᱚᱭᱮᱫ ᱢᱮᱭᱟ, ᱡᱟᱦᱟᱸᱭᱟᱜ ᱠᱟᱛᱷᱟ, ᱩᱱᱤ ᱦᱚᱲ ᱢᱮᱱᱟᱭ ᱛᱮᱜᱮ, ᱡᱤᱣᱤ ᱨᱩᱯ ᱛᱮ ᱦᱚᱲ ᱢᱮᱱᱟᱭ ᱛᱮᱜᱮ ᱟᱢᱟᱜ ᱨᱚᱲ᱾ ᱢᱟᱹᱱᱢᱤ ᱡᱚᱠᱷᱚᱱ ᱠᱚ ᱡᱟᱱᱟᱢᱚᱜᱼᱟ ᱵᱟᱝ, ᱪᱮᱫ ᱵᱚᱱ ᱢᱮᱱᱟ? ᱱᱚᱣᱟ ᱫᱷᱟᱹᱨᱛᱤ ᱨᱮ ᱢᱤᱫᱴᱟᱝ ᱯᱮᱲᱟᱭ ᱦᱮᱡ ᱮᱱᱟ, ᱱᱟᱣᱟ ᱯᱮᱲᱟ᱾ ᱱᱚᱣᱟ ᱢᱚᱞᱚᱝ ᱨᱮ ᱛᱟᱦᱮᱱᱟ᱾ ᱚᱱᱟ ᱫᱚ ᱢᱟᱱᱮ ᱟᱵᱚ ᱵᱚᱱ ᱱᱚᱜᱼᱚ ᱱᱟ ᱤᱭᱟᱹ ᱠᱟᱱᱟ, ᱡᱟᱝ ᱚᱛᱷᱚᱪᱚ ᱵᱟᱦᱟ, ᱛᱤᱱᱟᱹᱜ ᱢᱟᱦᱤᱢᱟ ᱧᱩᱛᱩᱢ᱾ ᱱᱚᱜᱼᱚ ᱱᱟ ᱠᱟᱛᱷᱟ, ᱱᱚᱜᱼᱚ ᱱᱟ ᱠᱚ ᱡᱩᱫᱤ ᱟᱢ ᱥᱟᱥᱛᱨᱚ ᱡᱩᱫᱤ ᱚᱱᱟ ᱨᱮᱱᱟᱜ ᱚᱱᱛᱚᱨᱱᱤᱦᱤᱛᱚ ᱛᱟৎᱯᱚᱨᱡᱚ, ᱚᱱᱟ ᱨᱮᱱᱟᱜ ᱟᱥᱚᱞ ᱡᱤᱱᱤᱥ ᱨᱩᱯᱚᱠ ᱨᱮ ᱟᱞᱚᱢ ᱛᱟᱦᱮᱱᱟ᱾ ᱨᱩᱯᱚᱠᱮᱨ ᱚᱱᱛᱚᱨᱟᱞᱮ ᱚᱠᱚᱭ? ᱟᱵᱚ ᱵᱚᱱ ᱢᱮᱱᱫᱟ ᱫᱟᱜ ᱮᱫᱟᱭ, ᱤᱧ ᱠᱟᱛᱷᱟᱧ ᱢᱮᱱᱫᱟ ᱫᱟᱜ ᱮᱫᱟᱭ, ᱫᱟᱜ ᱮᱫᱟᱭ᱾ ᱟᱵᱚ ᱫᱟᱜ ᱮᱫᱟᱭ ᱫᱚ ᱚᱠᱚᱭ ᱠᱟᱱᱟ? ᱫᱟᱜ ᱮᱫᱟᱭ ᱫᱟᱱᱟᱝ ᱨᱮ ᱚᱠᱚᱭ ᱢᱮᱱᱟᱭᱟ? ᱦᱟᱹᱱᱤ ᱢᱮᱱᱟᱭᱟ᱾ ᱥᱤᱛᱩᱝ ᱮᱫᱟᱭ, ᱮᱫᱟᱭ ᱫᱟᱱᱟᱝ ᱨᱮ ᱚᱠᱚᱭ ᱢᱮᱱᱟᱭᱟ? ᱥᱤᱨᱡᱚᱱᱤᱡ ᱢᱮᱱᱟᱭᱟ᱾ ᱩᱱᱤ ᱫᱤᱞᱤᱯ ᱥᱚᱨᱮᱱᱮ ᱯᱷᱳᱱᱟᱹᱧ ᱠᱟᱱᱟ, ᱢᱮᱱᱫᱟᱭ, "ᱫᱟᱫᱟ, ᱟᱢ ᱫᱚ ᱱᱚᱝᱠᱟ ᱤᱭᱟᱹ, ᱟᱫᱚ ᱩᱲᱤᱥᱥᱟ ᱠᱮᱣᱚᱱᱡᱷᱚᱨ ᱨᱮᱱ?" ᱩᱱᱤ ᱢᱮᱱᱫᱟ, "ᱟᱞᱮ ᱫᱚ ᱥᱟᱫᱟ ᱥᱚᱨᱮᱱ ᱠᱟᱱᱟᱞᱮ᱾" ᱟᱫᱚ ᱞᱟᱹᱭ, "ᱤᱧ ᱦᱚᱸ ᱥᱟᱫᱟ ᱥᱚᱨᱮᱱ ᱠᱟᱹᱱᱟᱹᱧ᱾" "ᱟᱯᱮ ᱪᱮᱫ?" "ᱟᱞᱮ ᱥᱟᱝᱠᱟ ᱵᱟᱞᱮ ᱦᱚᱨᱚᱜᱟ, ᱟᱞᱮ ᱥᱤᱸᱫᱩᱨ ᱵᱟᱞᱮ ᱵᱚᱸᱜᱟ ᱵᱩᱨᱩ ᱪᱟᱞᱟᱜᱼᱟ, ᱟᱞᱮ ᱤᱭᱟᱹ ᱯᱩᱸᱰ ᱥᱟᱹᱲᱤ ᱵᱟᱞᱮ ᱟᱹᱠᱷᱨᱤᱧ ᱠᱚᱣᱟ᱾" ᱟᱫᱚ ᱞᱟᱹᱭ, "ᱤᱭᱟᱹ, ᱢᱤᱫ ᱜᱮᱫᱚ ᱵᱚᱱ᱾" ᱛᱚ 12 ᱯᱟᱹᱨᱤᱥ ᱨᱮᱱ ᱦᱚᱲ ᱟᱵᱚ ᱜᱮᱵᱚᱱ ᱯᱮᱲᱟᱜᱼᱟ ᱟᱹᱫᱤᱵᱟᱹᱥᱤ ᱜᱩᱥᱴᱤ ᱨᱮ᱾ ᱵᱟᱨᱭᱟ ᱢᱟᱹᱡᱷᱤ ᱡᱚᱠᱷᱚᱱ ᱠᱤᱱ ᱯᱮᱲᱟᱜᱼᱟ, ᱡᱟᱦᱮᱨ ᱫᱟᱨᱮ ᱠᱤᱱ ᱮᱯᱮᱨᱟ, ᱟᱢ ᱦᱚᱸ ᱡᱟᱦᱮᱨ ᱵᱚᱸᱜᱟ ᱥᱟᱱᱛᱟᱲ ᱟᱨ ᱤᱧ ᱦᱚᱸ ᱡᱟᱦᱮᱨ ᱵᱚᱸᱜᱟ᱾ ᱱᱩᱭ ᱡᱩᱫᱤ ᱠᱷᱨᱤᱥᱴᱟᱱᱚᱜᱼᱟᱭ, ᱤᱧ ᱨᱮᱱ ᱢᱤᱫᱴᱟᱝ ᱵᱚᱭᱦᱟ, ᱤᱧᱟᱹᱜ ᱚᱲᱟᱜ ᱵᱟᱭ ᱵᱚᱞᱚᱱᱟ ᱵᱷᱤᱛᱟᱹᱨ᱾ ᱥᱟᱠᱟᱢ ᱚᱲᱮᱡ ᱠᱟᱛᱮ ᱪᱟᱞᱟᱣ ᱟᱠᱟᱱᱟ, ᱪᱷᱟᱹᱰᱣᱤ ᱠᱟᱛᱮ ᱡᱟᱦᱟᱸᱭ᱾ ᱩᱱᱤ ᱫᱚ ᱱᱚᱣᱟ ᱥᱚᱝᱥᱟᱨ ᱨᱮ ᱪᱮᱫᱟᱜ ᱪᱷᱟᱹᱰᱣᱤᱭᱮᱱᱟ, ᱪᱮᱫᱟᱜ ᱮ ᱫᱟᱹᱲ ᱠᱮᱫᱟ, ᱚᱱᱟ ᱫᱚ ᱵᱟᱝ ᱞᱟᱹᱭ ᱠᱟᱛᱮ ᱵᱟᱹᱲᱤᱡ ᱜᱮᱭᱟ ᱠᱚ᱾ ᱠᱟᱡᱮᱭ ᱟᱢ ᱚᱠᱚᱭ ᱠᱟᱱᱟᱢ, ᱟᱢᱟᱜ ᱡᱟᱹᱛᱤ ᱥᱚᱛᱛᱟ ᱪᱮᱫ ᱠᱟᱱ ᱛᱟᱢᱟ, ᱟᱢ ᱱᱚᱣᱟ ᱵᱷᱟᱹᱜᱤ ᱞᱮᱠᱟ ᱩᱨᱩᱢᱚᱜ ᱢᱮ᱾ ᱟᱢ ᱢᱩᱨᱢᱩ ᱚᱠᱚᱭᱮ ᱮᱢ ᱟᱠᱟᱫ ᱢᱮᱭᱟ? ᱟᱢ 12 ᱯᱟᱹᱨᱤᱥ ᱨᱮᱱ 12 ᱠᱷᱚᱸᱰ ᱨᱮᱱ ᱦᱚᱲ᱾ ᱱᱚᱣᱟ ᱡᱩᱫᱤᱢ ᱦᱮᱲᱦᱮᱫ ᱜᱤᱰᱤᱭᱟ, ᱟᱢ ᱱᱚᱣᱟ ᱨᱮᱱᱟᱜ ᱪᱮᱫᱟᱜ ᱟᱯᱟᱞᱦᱮᱫ ᱠᱟᱛᱷᱟ ᱠᱚ ᱦᱩᱭᱱᱟ, ᱪᱮᱫᱟᱜ ᱱᱩᱱᱟᱹᱜ, ᱚᱱᱠᱟᱱ ᱦᱚᱲ ᱜᱮᱠᱚ ᱚᱱᱟ ᱫᱚᱠᱚ ᱵᱮᱠᱠᱷᱟ ᱫᱟᱲᱮᱭᱟᱜᱼᱟ᱾ Welcome back to Santhali Thought. ᱢᱮᱱ ᱨᱮᱱᱟᱜ ᱢᱩᱞ ᱩᱫᱽᱫᱮᱥᱥᱚ ᱫᱚ ᱪᱮᱫ? ᱱᱩᱭ ᱠᱩᱲᱤ ᱜᱤᱫᱽᱨᱟᱹ ᱡᱟᱱᱟᱢ ᱞᱮᱱᱟ ᱡᱚᱠᱷᱚᱱ, ᱩᱱ ᱥᱚᱢᱚᱭ ᱯᱟᱹᱦᱤᱞ ᱫᱚ ᱡᱟᱱᱟᱢ ᱠᱮᱫᱮ ᱩᱱᱤ ᱞᱚᱞᱚ ᱫᱟᱜ ᱵᱟᱥᱟᱝ ᱫᱟᱜ ᱠᱚ ᱧᱩ ᱦᱚᱪᱚᱭᱮᱭᱟ᱾ ᱱᱚᱜᱼᱚ ᱱᱟ ᱦᱩᱭᱩᱜ ᱠᱟᱱᱟ ᱟᱥᱚᱞ ᱠᱟᱛᱷᱟ᱾ ᱛᱚ ᱩᱱᱤᱭᱟᱜ ᱢᱩᱞᱞᱟᱭᱚᱱ ᱢᱤᱫᱴᱟᱝ ᱨᱮᱜᱮ᱾ ᱟᱵᱚ ᱫᱚ ᱱᱚᱜᱼᱚ ᱱᱚᱝᱠᱟᱱ ᱛᱟᱵᱚᱱᱟ᱾ ᱠᱟᱡᱮᱭ ᱛᱤᱦᱤᱧ ᱟᱢᱟᱜ ᱚᱱᱛᱚᱨ ᱛᱟᱞᱟᱨᱮ ᱵᱟᱵᱟᱣᱟᱜ ᱵᱟᱨᱭᱟ ᱵᱤᱞᱤ ᱜᱮ ᱦᱟᱸᱥ ᱵᱟᱵᱟ᱾ ᱦᱟᱸᱥ ᱢᱟᱱᱮ ᱢᱤᱫᱴᱟᱝ ᱨᱟᱹᱥᱠᱟᱹ ᱟᱨ ᱨᱚᱢᱚᱡᱽ᱾ ᱟᱭᱳᱣᱟᱜ ᱯᱚᱭᱨᱟᱱᱤ ᱥᱟᱠᱟᱢ, ᱠᱩᱠᱤ ᱨᱮ ᱜᱤᱫᱽᱨᱟᱹ ᱠᱚ ᱡᱟᱱᱟᱢ ᱞᱮᱠᱷᱟᱱ ᱯᱚᱭᱨᱟᱱᱤ ᱥᱟᱠᱟᱢ ᱞᱮᱠᱟ᱾ ᱚᱸᱰᱮ ᱟᱛᱟᱝ ᱫᱚᱦᱚᱭᱟ ᱵᱟᱵᱟ ᱩᱨᱩᱥ᱾ ᱚᱸᱰᱮ ᱠᱷᱚᱱ ᱢᱟᱹᱱᱢᱤ ᱠᱚ ᱡᱟᱱᱟᱢᱚᱜᱼᱟ, ᱵᱩᱢᱵᱩ ᱠᱮᱱ ᱢᱟᱱᱟ, ᱟᱜᱟᱢ ᱫᱟᱜ ᱵᱚᱦᱚᱜ ᱫᱟᱜ ᱡᱚᱨᱚᱜᱼᱟ, ᱥᱚᱨᱚᱜᱼᱟ᱾ ᱱᱚᱣᱟ ᱦᱩᱭᱩᱜ ᱠᱟᱱᱟ ᱟᱵᱚ ᱯᱨᱚᱛᱛᱮᱠᱴᱤ ᱵᱤᱜᱽᱜᱟᱱ ᱵᱷᱤᱛᱛᱤᱠ ᱠᱟᱱᱟ, ᱯᱨᱚᱛᱛᱮᱠᱴᱤ᱾ ᱛᱚᱵᱮ ᱚᱱᱟ ᱨᱚᱲ ᱜᱟᱱ ᱦᱩᱭᱩᱜᱼᱟ᱾ ᱮᱴᱟᱜ ᱯᱟᱹᱨᱥᱤ ᱨᱮᱱ ᱦᱚᱲ ᱟᱵᱚ ᱡᱮ ᱱᱩᱱᱟᱹᱜ ᱫᱤᱨᱜᱷᱚ ᱫᱤᱱ ᱵᱚᱱ ᱪᱚᱨᱪᱟᱭᱮᱫᱟ ᱮᱵᱚᱝ ᱦᱮᱥᱮᱡ ᱥᱮᱠᱨᱮᱡ ᱢᱮᱱᱟᱜ ᱵᱚᱱᱟ, ᱨᱟᱹᱥᱠᱟᱹ ᱜᱮ᱾ ᱱᱚᱣᱟ ᱫᱷᱟᱹᱨᱛᱤ ᱨᱮ ᱦᱚᱲ ᱟᱨ ᱨᱚᱲ, ᱚᱱᱟ ᱦᱚᱲ ᱠᱷᱚᱱ ᱛᱤᱥ ᱦᱚᱸ ᱟᱞᱚᱢ ᱥᱟᱦᱟᱜᱼᱟ᱾ ᱡᱟᱦᱟᱸᱭᱮ ᱨᱚᱲ ᱦᱚᱪᱚᱭᱮᱫ ᱢᱮᱭᱟ, ᱡᱟᱦᱟᱸᱭᱟᱜ ᱠᱟᱛᱷᱟ, ᱩᱱᱤ ᱦᱚᱲ ᱢᱮᱱᱟᱭ ᱛᱮᱜᱮ, ᱡᱤᱣᱤ ᱨᱩᱯ ᱛᱮ ᱦᱚᱲ ᱢᱮᱱᱟᱭ ᱛᱮᱜᱮ ᱟᱢᱟᱜ ᱨᱚᱲ᱾ ᱢᱟᱹᱱᱢᱤ ᱡᱚᱠᱷᱚᱱ ᱠᱚ ᱡᱟᱱᱟᱢᱚᱜᱼᱟ ᱵᱟᱝ, ᱪᱮᱫ ᱵᱚᱱ ᱢᱮᱱᱟ, ᱱᱚᱣᱟ ᱫᱷᱟᱹᱨᱛᱤ ᱨᱮ ᱢᱤᱫᱴᱟᱝ ᱯᱮᱲᱟᱭ ᱦᱮᱡ ᱮᱱᱟ, ᱱᱟᱣᱟ ᱯᱮᱲᱟ᱾ ᱦᱚᱭ ᱦᱚᱲᱢᱚ ᱠᱷᱚᱱ ᱦᱟᱥᱟ ᱦᱚᱲᱢᱚ ᱨᱮ ᱡᱚᱠᱷᱚᱱᱮ ᱦᱤᱡᱩᱜ ᱠᱟᱱᱟ, ᱴᱷᱟᱹᱠᱩᱨ ᱟᱹᱜᱩᱭᱮ ᱠᱟᱱᱟᱭ, ᱩᱱᱤ ᱞᱤᱞᱟᱹᱭᱮᱫᱟᱭ, ᱛᱟᱦᱞᱮ ᱱᱚᱰᱮ ᱩᱱᱤ ᱦᱟᱥᱟ ᱦᱚᱲᱢᱚ ᱨᱮ ᱦᱮᱡ ᱠᱟᱛᱮ ᱱᱩᱭ ᱵᱟᱨᱥᱤᱧ ᱜᱟᱱ ᱠᱷᱮᱞᱳᱰ ᱠᱟᱛᱮ, ᱱᱚᱣᱟ ᱫᱷᱟᱹᱨᱛᱤ ᱨᱮ ᱮᱱᱮᱡ ᱥᱮᱨᱮᱧ ᱠᱟᱛᱮ ᱟᱨᱚ ᱦᱚᱭ ᱦᱚᱲᱢᱚ ᱨᱮ ᱪᱟᱞᱟᱜ ᱤᱫᱤᱭᱟ᱾ ᱡᱟᱝ ᱵᱟᱦᱟ, ᱡᱟᱝ ᱚᱛᱷᱚᱪᱚ ᱱᱚᱣᱟ ᱢᱚᱞᱚᱝ ᱨᱮ ᱛᱟᱦᱮᱱᱟ᱾ ᱚᱱᱟ ᱫᱚ ᱢᱟᱱᱮ ᱟᱵᱚ ᱵᱚᱱ ᱱᱚᱜᱼᱚ ᱱᱟ ᱤᱭᱟᱹ ᱠᱟᱱᱟ, ᱡᱟᱝ ᱚᱛᱷᱚᱪᱚ ᱵᱟᱦᱟ, ᱛᱤᱱᱟᱹᱜ ᱢᱟᱦᱤᱢᱟ ᱧᱩᱛᱩᱢ᱾ ᱱᱚᱜᱼᱚ ᱱᱟ ᱠᱟᱛᱷᱟ, ᱱᱚᱜᱼᱚ ᱱᱟ ᱠᱚ ᱡᱩᱫᱤ ᱟᱢ ᱥᱟᱥᱛᱨᱚ ᱡᱩᱫᱤ ᱚᱱᱟ ᱨᱮᱱᱟᱜ ᱚᱱᱛᱚᱨᱱᱤᱦᱤᱛᱚ ᱛᱟৎᱯᱚᱨᱡᱚ, ᱚᱱᱟ ᱨᱮᱱᱟᱜ ᱟᱥᱚᱞ ᱡᱤᱱᱤᱥ ᱨᱩᱯᱚᱠ ᱨᱮ ᱟᱞᱚᱢ ᱛᱟᱦᱮᱱᱟ᱾ ᱨᱩᱯᱚᱠᱮᱨ ᱚᱱᱛᱚᱨᱟᱞᱮ ᱚᱠᱚᱭ? ᱟᱵᱚ ᱵᱚᱱ ᱢᱮᱱᱫᱟ ᱫᱟᱜ ᱮᱫᱟᱭ, ᱤᱧ ᱠᱟᱛᱷᱟᱧ ᱢᱮᱱᱫᱟ ᱫᱟᱜ ᱮᱫᱟᱭ, ᱫᱟᱜ ᱮᱫᱟᱭ᱾ ᱟᱵᱚ ᱫᱟᱜ ᱮᱫᱟᱭ ᱫᱚ ᱚᱠᱚᱭ ᱠᱟᱱᱟ? ᱫᱟᱜ ᱮᱫᱟᱭ ᱫᱟᱱᱟᱝ ᱨᱮ ᱚᱠᱚᱭ ᱢᱮᱱᱟᱭᱟ? ᱦᱟᱹᱱᱤ ᱢᱮᱱᱟᱭᱟ᱾ ᱥᱤᱛᱩᱝ ᱮᱫᱟᱭ, ᱮᱫᱟᱭ ᱫᱟᱱᱟᱝ ᱨᱮ ᱚᱠᱚᱭ ᱢᱮᱱᱟᱭᱟ? ᱥᱤᱨᱡᱚᱱᱤᱡ ᱢᱮᱱᱟᱭᱟ, ᱦᱟᱹᱱᱤ ᱴᱷᱟᱹᱠᱩᱨ᱾ ᱛᱚ ᱱᱚᱜᱼᱚ ᱱᱟ ᱨᱚᱲ, ᱫᱟᱜ ᱮᱫᱟᱭ, ᱥᱤᱛᱩᱝ ᱮᱫᱟᱭ, ᱨᱚᱲ ᱮᱫᱟᱭ᱾ ᱢᱤᱫᱴᱟᱝ ᱦᱚᱲ ᱜᱚᱡ ᱞᱮᱱᱠᱷᱟᱱ ᱩᱱᱤᱭᱟᱜ ᱛᱤ ᱡᱟᱸᱜᱟ, ᱢᱮᱱᱠᱷᱟᱱ ᱚᱠᱟ ᱚᱵᱷᱟᱵ ᱛᱮ ᱚᱠᱚᱭ ᱫᱚ ᱱᱚᱣᱟ ᱢᱟᱱᱮ ᱚᱲᱟᱜ ᱨᱮᱱᱟᱜ ᱠᱷᱟᱧᱪᱟ ᱠᱷᱚᱱ, ᱱᱚᱣᱟ ᱦᱚᱲᱢᱚ ᱠᱷᱟᱧᱪᱟ ᱠᱷᱚᱱ ᱯᱷᱟᱨᱠᱟ ᱚᱰᱚᱠ ᱮᱱᱛᱮ ᱚᱱᱟ ᱨᱚᱲ ᱨᱚᱲ ᱛᱮ ᱵᱚᱱᱫᱚ ᱩᱛᱟᱹᱨ ᱮᱱᱟ? ᱚᱠᱚᱭᱟᱜ ᱚᱵᱷᱟᱵ ᱛᱮ? ᱩᱱᱤ ᱫᱚ ᱚᱠᱚᱭ ᱠᱟᱱᱟᱭ? ᱛᱟᱦᱞᱮ ᱩᱱᱤ ᱥᱟᱹᱨᱤ ᱫᱚ ᱚᱠᱚᱭ ᱠᱟᱱᱟᱭ? ᱱᱚᱣᱟ ᱛᱚ ᱮᱲᱮ ᱮᱲᱮ᱾ ᱠᱟᱡᱮ ᱥᱟᱦᱤᱛᱛᱚ ᱫᱚ ᱱᱚᱜᱼᱚ ᱱᱚᱣᱟ ᱜᱮᱠᱚ ᱚᱞᱟ᱾ ᱥᱟᱦᱤᱛᱛᱚ ᱫᱚ ᱫᱷᱚᱨᱢᱚᱢᱩᱠᱷᱤ ᱢᱟᱹᱱᱢᱤ ᱥᱟᱦᱤᱛᱛᱚ ᱨᱮᱱᱟᱜ ᱥᱤᱠᱷᱱᱟᱹᱛ ᱦᱩᱭᱩᱜ ᱠᱟᱱᱟ, ᱟᱢ ᱚᱠᱚᱭ ᱠᱟᱱᱟᱢ, ᱟᱢ ᱡᱟᱜᱟᱜ ᱢᱮ, ᱟᱢ ᱡᱟᱜᱟᱜ ᱢᱮ᱾ ᱱᱚᱣᱟ ᱫᱚ ᱯᱨᱚᱛᱛᱮᱠᱴᱤ ᱥᱟᱦᱤᱛᱛᱚ ᱠᱚ ᱞᱟᱹᱭᱟ, ᱯᱨᱚᱛᱛᱮᱠᱴᱤ ᱫᱷᱚᱨᱢᱚ ᱨᱮᱠᱚ ᱞᱟᱹᱭᱟ, ᱜᱚᱞᱯᱚ ᱪᱷᱚᱞᱮ, ᱠᱚᱵᱤᱛᱟ ᱪᱷᱚᱞᱮ, ᱜᱟᱱᱮᱨ ᱪᱷᱚᱞᱮ, ᱱᱚᱣᱟ ᱢᱮᱱᱟᱜᱼᱟ᱾ ᱱᱚᱣᱟ ᱡᱩᱫᱤ ᱟᱢ ᱵᱟᱢ ᱵᱟᱲᱟᱭᱟ, ᱟᱢᱟᱜ ᱟᱥᱚᱞ ᱛᱮ, ᱚᱱᱟ ᱟᱯᱟ ᱨᱩᱯᱚᱠ ᱫᱚ ᱵᱟᱝ, ᱨᱩᱯᱚᱠ ᱫᱟᱱᱟᱝ ᱨᱮ ᱟᱞᱚᱢ ᱛᱟᱦᱮᱱᱟ᱾ ᱨᱩᱯᱚᱠ ᱫᱟᱱᱟᱝ ᱨᱮ ᱪᱮᱫᱟᱜ ᱦᱟᱯᱲᱟᱢ ᱠᱚ ᱱᱚᱣᱟ ᱠᱟᱛᱷᱟ ᱠᱚ ᱞᱟᱹᱭ ᱠᱮᱫᱟ? ᱪᱮᱫᱟᱜ ᱚᱱᱟ ᱫᱟᱨᱮ ᱠᱚ ᱧᱩᱛᱩᱢ ᱞᱮᱫᱟ ᱚᱱᱠᱟ? ᱪᱮᱫᱟᱜ ᱠᱚ ᱥᱟᱹᱨᱤᱞᱳ ᱠᱮᱫᱟ? ᱱᱚᱜᱼᱚ ᱱᱟ ᱠᱟᱛᱷᱟ, ᱚᱱ ᱚᱱᱟ ᱠᱟᱛᱷᱟ ᱥᱟᱦᱤᱛᱛᱚ ᱫᱚ ᱚᱱᱟᱛᱮ ᱥᱚᱛ᱾ ᱠᱟᱡᱮᱭ ᱥᱟᱹᱨᱤ ᱥᱟᱨᱡᱚᱢ ᱢᱤᱫ ᱠᱟᱛᱷᱟ ᱫᱚ ᱦᱩᱭᱩᱜ ᱠᱟᱱᱟ, ᱥᱚᱛᱭᱚ ᱠᱮ, ᱵᱟᱝᱞᱟ ᱛᱮ ᱡᱩᱫᱤᱢ ᱞᱟᱹᱭᱟ, ᱥᱚᱛᱭᱚ ᱠᱮ ᱫᱚᱨᱥᱚᱱ᱾ ᱟᱢ ᱛᱟᱞᱟᱨᱮ ᱡᱟᱦᱟᱸᱭ ᱢᱮᱱᱟᱭ ᱫᱚ, ᱩᱱᱤᱭᱟᱜ ᱫᱚᱨᱥᱚᱱ᱾ ᱱᱩᱠᱩ ᱢᱚᱦᱟ ᱨᱤᱥᱤ ᱠᱚᱵᱤ ᱠᱚ ᱢᱮᱛᱟ ᱠᱚᱣᱟ, ᱡᱟᱦᱟᱸᱭ ᱠᱚ ᱨᱤᱥᱤ ᱠᱚ ᱠᱚᱵᱤᱭᱟ ᱵᱟᱝ, ᱩᱱᱠᱩ ᱫᱚ ᱡᱚᱠᱷᱚᱱ ᱱᱩᱠᱩ ᱥᱟᱫᱷᱩ ᱯᱩᱨᱩᱥ, ᱥᱟᱫᱷᱩ ᱫᱚ ᱩᱱᱤ ᱠᱚ ᱢᱮᱛᱟᱭᱟ, ᱡᱟᱨ ᱢᱚᱫᱽᱫᱷᱮ ᱦᱤᱝᱥᱟ ᱛᱷᱟᱠᱮ ᱱᱟ, ᱚᱦᱤᱝᱥᱟ, ᱥᱮ ᱚᱦᱤᱝᱥᱟᱨ ᱯᱩᱡᱟᱹᱨᱤ᱾ ᱟᱵᱚ ᱫᱚ ᱦᱚᱲ ᱠᱷᱟᱱ, ᱚᱦᱤᱝᱥᱟᱨ ᱯᱩᱡᱟᱹᱨᱤ ᱱᱩᱠᱩ ᱠᱚ ᱞᱟᱹᱭ ᱠᱮᱫᱟ, ᱟᱵᱚ ᱫᱚ ᱦᱚᱲ ᱠᱷᱟᱱ ᱜᱮ ᱫᱷᱟᱹᱨᱛᱤ ᱨᱮ ᱯᱮᱲᱟ ᱦᱚᱲᱚᱜ ᱵᱚᱱ ᱦᱮᱡ ᱟᱠᱟᱱᱟ᱾ ᱡᱟᱦᱟᱸᱭ ᱠᱷᱟᱱ ᱜᱮ, "ᱳ, ᱟᱯᱮ ᱫᱚ ᱱᱚᱜᱼᱚᱭ ᱱᱤᱛᱚᱜ ᱠᱚ ᱞᱟᱹᱭ ᱠᱮᱫᱟ, ᱟᱯᱮ ᱪᱤᱞᱤ ᱥᱚᱨᱮᱱ ᱠᱟᱱᱟ ᱯᱮ?" "ᱩᱲᱤᱥᱥᱟ ᱨᱮᱱ, ᱟᱞᱮ ᱥᱟᱫᱟ ᱥᱚᱨᱮᱱ᱾" "ᱳ, ᱟᱡ ᱦᱚᱸᱛᱚ ᱥᱟᱨᱮ ᱥᱚᱨᱮᱱ ᱠᱟᱱᱟ᱾" ᱚᱱᱮ ᱫᱤᱞᱤᱯ ᱥᱚᱨᱮᱱᱮ ᱯᱷᱳᱱ ᱟᱹᱧ ᱠᱟᱱᱟ, ᱢᱮᱱᱫᱟᱭ, "ᱫᱟᱫᱟ, ᱟᱢ ᱫᱚ ᱱᱚᱝᱠᱟ ᱤᱭᱟᱹ, ᱟᱫᱚ ᱩᱲᱤᱥᱥᱟ ᱠᱮᱣᱚᱱᱡᱷᱚᱨ ᱨᱮᱱ?" ᱩᱱᱤ ᱢᱮᱱᱫᱟ, "ᱟᱞᱮ ᱫᱚ ᱥᱟᱫᱟ ᱥᱚᱨᱮᱱ ᱠᱟᱱᱟᱞᱮ᱾" ᱟᱫᱚ ᱞᱟᱹᱭ, "ᱤᱧ ᱦᱚᱸ ᱥᱟᱫᱟ ᱥᱚᱨᱮᱱ ᱠᱟᱹᱱᱟᱹᱧ᱾" "ᱟᱯᱮ ᱪᱮᱫ?" "ᱟᱞᱮ ᱥᱟᱝᱠᱟ ᱵᱟᱞᱮ ᱦᱚᱨᱚᱜᱟ, ᱟᱞᱮ ᱥᱤᱸᱫᱩᱨ ᱵᱟᱞᱮ ᱵᱚᱸᱜᱟ ᱵᱩᱨᱩ ᱪᱟᱞᱟᱜᱼᱟ, ᱟᱞᱮ ᱯᱩᱸᱰ ᱥᱟᱹᱲᱤ ᱵᱟᱞᱮ ᱟᱹᱠᱷᱨᱤᱧ ᱠᱚᱣᱟ᱾" ᱟᱫᱚ ᱞᱟᱹᱭ, "ᱮᱭᱟ, ᱢᱤᱫ ᱜᱮ ᱫᱚᱵᱚᱱ ᱛᱚ᱾" 12 ᱯᱟᱹᱨᱤᱥ ᱨᱮᱱ ᱦᱚᱲ ᱟᱵᱚ ᱜᱮᱵᱚᱱ ᱯᱮᱲᱟᱜᱼᱟ᱾ ᱟᱹᱫᱤᱵᱟᱹᱥᱤ ᱜᱩᱥᱴᱤ ᱨᱮ ᱵᱟᱨᱭᱟ ᱢᱟᱹᱡᱷᱤ ᱡᱚᱠᱷᱚᱱ ᱠᱤᱱ ᱯᱮᱲᱟᱜᱼᱟ, ᱡᱟᱦᱮᱨ ᱫᱟᱨᱮ ᱠᱤᱱ ᱮᱯᱮᱨᱟ᱾ ᱟᱢ ᱦᱚᱸ ᱡᱟᱦᱮᱨ ᱵᱚᱸᱜᱟ ᱥᱟᱱᱛᱟᱲ, ᱟᱨ ᱤᱧ ᱦᱚᱸ ᱡᱟᱦᱮᱨ ᱵᱚᱸᱜᱟ᱾ ᱱᱩᱭ ᱡᱩᱫᱤ ᱠᱷᱨᱤᱥᱴᱟᱱᱚᱜᱼᱟ, ᱤᱧ ᱨᱮᱱ ᱢᱤᱫᱴᱟᱝ ᱵᱚᱭᱦᱟ, ᱤᱧᱟᱹᱜ ᱚᱲᱟᱜ ᱵᱟᱭ ᱵᱚᱞᱚᱱᱟ ᱵᱷᱤᱛᱟᱹᱨ᱾ ᱥᱟᱠᱟᱢ ᱚᱲᱮᱡ ᱠᱟᱛᱮ ᱪᱟᱞᱟᱣ ᱟᱠᱟᱱᱟ, ᱪᱷᱟᱹᱰᱣᱤ ᱠᱟᱛᱮ ᱡᱟᱦᱟᱸᱭ᱾ ᱩᱱᱤ ᱫᱚ ᱱᱚᱣᱟ ᱥᱚᱝᱥᱟᱨ ᱨᱮ ᱪᱮᱫᱟᱜ ᱪᱷᱟᱹᱰᱣᱤᱭᱮᱱᱟ, ᱪᱮᱫᱟᱜ ᱮ ᱫᱟᱹᱲ ᱠᱮᱫᱟ, ᱚᱱᱟ ᱫᱚ ᱵᱟᱝ ᱞᱟᱹᱭ ᱠᱟᱛᱮ ᱵᱟᱹᱲᱤᱡ ᱜᱮᱭᱟ᱾ ᱚᱱᱟᱛᱮ ᱟᱹᱰᱤ ᱦᱚᱲ ᱠᱚ ᱮᱴᱟᱜ ᱫᱷᱚᱨᱚᱢ ᱠᱚᱠᱚ ᱪᱟᱞᱟᱣ ᱠᱟᱱᱟ, ᱢᱟᱨᱟᱝ ᱵᱩᱨᱩ ᱦᱚᱸ ᱵᱟᱹᱲᱤᱡ ᱠᱚᱠᱚ ᱨᱚᱲᱟ᱾ ᱚᱛᱷᱚᱪᱚ ᱢᱟᱨᱟᱝ ᱵᱩᱨᱩᱣᱟᱜ ᱮᱢ ᱪᱟᱞ ᱯᱟᱹᱨᱤᱥ ᱛᱮᱜᱮ ᱡᱚᱢ ᱧᱩ ᱡᱚᱝ᱾ ᱱᱚᱣᱟ ᱟᱹᱰᱤ ᱫᱩᱨᱵᱷᱟᱜᱽᱜᱚ ᱵᱚᱥᱚ ᱞᱟᱹᱭ ᱛᱤᱧ, ᱟᱹᱰᱤ ᱦᱚᱲ ᱡᱟᱦᱟᱸ ᱯᱟᱞᱮᱫ ᱠᱟᱛᱷᱟ ᱤᱧ ᱞᱟᱹᱭᱫᱟ, ᱦᱚᱭᱛᱳ ᱡᱚᱛᱚ ᱦᱚᱲ ᱯᱮ ᱵᱩᱡᱷᱟᱹᱣᱮᱫ ᱜᱮᱭᱟ᱾ ᱤᱧᱤᱧ ᱡᱚᱢᱟ, ᱤᱧ ᱵᱟᱵᱟ, ᱟᱨ ᱩᱱᱤᱭᱟᱜ ᱤᱭᱟᱹ ᱛᱮᱜᱮᱧ ᱢᱟᱱᱮ ᱟᱹᱥᱩᱞᱚᱜ ᱠᱟᱹᱱᱟᱹᱧ, ᱚᱛᱷᱚᱪᱚ ᱤᱧᱤᱧ ᱨᱚᱲ ᱵᱚᱫᱱᱟᱢᱟ᱾ ᱱᱚᱣᱟ ᱫᱚ ᱚᱠᱟ ᱜᱮᱭᱟᱱ ᱨᱮᱱᱟᱜ ᱪᱚᱨᱪᱟ ᱠᱟᱱᱟ? ᱚᱠᱟ ᱞᱮᱠᱟᱱ ᱯᱟᱱᱰᱤᱛᱛᱚ ᱨᱮᱱᱟᱜ ᱠᱟᱛᱷᱟ ᱠᱟᱱᱟ? ᱚᱠᱟ ᱞᱮᱠᱟᱱ ᱠᱟᱛᱷᱟᱢ ᱨᱚᱲ ᱦᱚᱪᱚᱭᱮᱫᱟ? ᱠᱟᱡᱮ ᱱᱚᱜᱼᱚ ᱱᱟ ᱥᱟᱦᱤᱛᱛᱚ ᱫᱚ ᱟᱹᱰᱤ ᱩᱥᱩᱞ ᱴᱷᱟᱶ ᱨᱮ, ᱥᱟᱦᱤᱛᱛᱤᱠ ᱠᱚᱣᱟᱜ ᱴᱷᱟᱶ ᱫᱚ ᱡᱚᱛᱚ ᱠᱷᱚᱱ ᱟᱹᱰᱤ ᱩᱥᱩᱞ ᱴᱷᱟᱶ᱾ ᱢᱮᱱᱮᱫᱟ ᱥᱤᱥᱤᱨᱡᱟᱹᱣᱤᱡ ᱧᱮᱞᱛᱮ ᱱᱚᱝᱠᱟᱱ ᱠᱟᱛᱷᱟ, ᱮᱦᱳ ᱥᱤᱥᱤᱨᱡᱟᱹᱣᱤᱡ, ᱟᱢᱟᱜ ᱥᱤᱨᱡᱚᱱ ᱱᱩᱱᱟᱹᱜ ᱱᱟᱯᱟᱭ, ᱢᱟᱱᱮ ᱧᱮᱞ ᱠᱟᱛᱮ ᱤᱧ ᱦᱟᱦᱟᱲᱟᱜ ᱩᱛᱟᱹᱨ᱾ ᱢᱮᱱᱠᱷᱟᱱ ᱟᱢᱟᱜ ᱥᱤᱨᱡᱚᱱ ᱜᱮ ᱡᱚᱠᱷᱚᱱ ᱱᱩᱱᱟᱹᱜ ᱱᱟᱯᱟᱭ ᱛᱟᱢᱟ, ᱛᱟᱦᱞᱮ ᱟᱢ ᱫᱚ ᱛᱤᱱᱟᱹᱜ ᱮᱢ ᱱᱟᱯᱟᱭᱟ? ᱤᱧ ᱫᱚ ᱟᱢᱤᱧ ᱧᱮᱞ ᱢᱮᱭᱟ᱾ ᱱᱚᱣᱟ ᱦᱩᱭᱩᱜ ᱠᱟᱱᱟ ᱚᱱᱚᱞᱤᱭᱟᱹ ᱠᱚᱣᱟᱜ ᱥᱮ ᱠᱚᱵᱤ ᱠᱚᱣᱟᱜ ᱛᱮᱛᱟᱝ᱾ ᱤᱧ ᱚᱱᱟ ᱢᱮᱫ ᱤᱢᱟᱹᱧ ᱢᱮ, ᱡᱟᱦᱟᱸ ᱢᱮᱫ ᱛᱮ ᱟᱢᱤᱧ ᱧᱮᱞ ᱧᱟᱢ ᱢᱮᱭᱟ᱾ ᱤᱧ ᱵᱤᱱᱛᱤ ᱵᱟᱠᱷᱮᱲ ᱪᱮᱫ, ᱠᱤᱱᱛᱩ ᱱᱚᱣᱟ ᱫᱚᱭᱵᱚ ᱪᱚᱠᱠᱷᱩ ᱟᱢᱟᱜ ᱫᱟᱣ᱾ ᱤᱧ ᱟᱢ ᱫᱚ ᱦᱟᱦᱟᱲᱟᱜ ᱜᱮᱛᱟᱢ ᱟᱢᱟᱜ ᱥᱤᱨᱡᱚᱱ᱾ ᱛᱚ ᱱᱚᱜᱼᱚᱭ ᱱᱟ ᱤᱧᱟᱹᱜ ᱥᱨᱤᱥᱴᱤ ᱛᱚᱛᱛᱚ ᱡᱩᱫᱤ ᱡᱟᱦᱟᱸᱭ ᱵᱟᱭ ᱵᱟᱲᱟᱭᱟ, ᱤᱧ ᱚᱠᱟ ᱠᱷᱚᱱᱤᱧ ᱦᱮᱡ ᱮᱱᱟ, ᱚᱠᱟ ᱥᱚᱢᱟᱡᱽ ᱨᱤᱧ ᱡᱟᱱᱟᱢ ᱮᱱᱟ, ᱤᱧ ᱡᱩᱫᱤ ᱮᱴᱟᱜ ᱥᱚᱢᱟᱡᱽ ᱨᱮᱜᱮ ᱤᱧᱟᱹᱜ ᱡᱩᱫᱤ ᱩᱱᱟᱹᱜ ᱢᱟᱱᱮ ᱪᱮᱫ ᱢᱮᱱᱫᱟ, ᱟᱫᱷᱟᱨ ᱛᱟᱦᱮᱸ ᱠᱚᱜ ᱛᱤᱧᱟ ᱚᱱᱟ ᱥᱚᱢᱟᱡᱽ ᱨᱮᱜᱮ, ᱛᱟᱦᱚᱞᱮ ᱤᱧ ᱵᱟᱢᱲᱮ ᱚᱲᱟᱜ ᱨᱮᱜᱮᱧ ᱡᱟᱱᱟᱢ ᱠᱚᱜᱼᱟ, ᱤᱧ ᱫᱚ ᱛᱩᱲᱩᱠ ᱚᱲᱟᱜ ᱨᱮᱜᱮᱧ ᱡᱟᱱᱟᱢ ᱠᱚᱜᱼᱟ, ᱤᱧ ᱫᱚ ᱠᱷᱨᱤᱥᱴᱟᱱ ᱚᱲᱟᱜ ᱨᱮᱜᱮᱧ ᱡᱟᱱᱟᱢ ᱠᱚᱜᱼᱟ᱾ ᱥᱟᱱᱛᱟᱲ ᱜᱷᱟᱨᱚᱸᱡᱽ ᱨᱮᱧ ᱡᱟᱱᱟᱢ, ᱥᱟᱱᱛᱟᱲ ᱥᱚᱢᱟᱡᱽ ᱨᱮᱱ ᱦᱚᱲ ᱠᱚ, ᱢᱟᱹᱡᱷᱤ ᱠᱚ, ᱤᱧ ᱠᱚᱠᱚ ᱪᱷᱟᱹᱴᱭᱟᱹᱨ ᱯᱟᱹᱴᱭᱟᱹᱨ ᱠᱟᱛᱮ ᱤᱧᱟᱹᱜ ᱡᱚᱛᱚ ᱵᱟᱯᱞᱟ ᱡᱚᱛᱚ ᱠᱚ ᱠᱟᱹᱢᱤ ᱠᱟᱱᱟ᱾ ᱜᱚᱡ ᱜᱩᱨ ᱨᱮ ᱱᱩᱠᱩ ᱠᱚ ᱠᱟᱱᱟ᱾ ᱯᱟᱥᱟᱯᱟᱥᱤ ᱦᱤᱱᱫᱩ ᱡᱟᱹᱛᱤ, ᱮᱴᱟᱜ ᱡᱟᱹᱛᱤ ᱢᱮᱱᱟᱜ ᱵᱚᱱᱟ, ᱮᱭ ᱛᱳᱫᱮᱨ ᱳᱠᱷᱟᱱᱮ ᱢᱚᱲᱟᱴᱟ ᱯᱚᱲᱮ ᱟᱪᱷᱮ, ᱳᱠᱷᱟᱱ ᱛᱷᱮᱠᱮ ᱱᱤᱭᱮ ᱡᱟ, ᱩᱱᱠᱩ ᱵᱟᱠᱚ ᱜᱚᱜ ᱠᱚᱣᱟ᱾ ᱱᱚᱣᱟ ᱫᱚ ᱯᱨᱚᱛᱮᱠᱴᱤ ᱜᱮ᱾ ᱠᱟᱡᱮᱭ ᱟᱢ ᱚᱠᱚᱭ ᱠᱟᱱᱟᱢ, ᱟᱢᱟᱜ ᱡᱟᱹᱛᱤ ᱥᱚᱛᱛᱟ ᱪᱮᱫ ᱠᱟᱱ ᱛᱟᱢᱟ, ᱟᱢ ᱱᱚᱣᱟ ᱵᱷᱟᱜᱮ ᱞᱮᱠᱟ ᱩᱨᱩᱢᱚᱜ ᱢᱮ᱾ ᱟᱢ ᱢᱩᱨᱢᱩ ᱚᱠᱚᱭᱮ ᱮᱢ ᱟᱠᱟᱫ ᱢᱮᱭᱟ? ᱟᱢ 12 ᱯᱟᱹᱨᱤᱥ ᱨᱮᱱ 12 ᱠᱷᱚᱸᱰ ᱨᱮᱱ ᱦᱚᱲ᱾ ᱱᱚᱣᱟ ᱡᱩᱫᱤᱢ ᱦᱮᱲᱦᱮᱫ ᱜᱤᱰᱤᱭᱟ, ᱟᱢ ᱱᱚᱣᱟ ᱨᱮᱱᱟᱜ ᱪᱮᱫᱟᱜ ᱟᱯᱟᱞᱦᱮᱫ ᱠᱟᱛᱷᱟ ᱠᱚ ᱦᱩᱭᱱᱟ, ᱪᱮᱫᱟᱜ ᱱᱩᱱᱟᱹᱜ, ᱚᱱᱠᱟᱱ ᱦᱚᱲ ᱜᱮᱠᱚ ᱚᱱᱟ ᱫᱚᱠᱚ ᱵᱮᱠᱠᱷᱟ ᱫᱟᱲᱮᱭᱟᱜᱼᱟ᱾ ᱩᱱᱤ ᱦᱚᱲ ᱜᱮ ᱢᱤᱫᱴᱟᱝ ᱵᱟᱦᱟ ᱥᱮᱨᱮᱧ ᱵᱟᱝᱞᱟ ᱛᱮ ᱟᱢ ᱡᱩᱫᱤᱢ ᱚᱱᱩᱵᱟᱫᱟ, ᱟᱢ ᱚᱱᱟ ᱨᱮᱱᱟᱜ ᱪᱮᱫ ᱠᱟᱱᱟ, ᱤᱧ ᱛᱚ ᱚᱱᱮ ᱥᱟᱹᱨᱤ ᱚᱱᱟᱧ ᱞᱟᱹᱭᱟᱫ ᱢᱮᱭᱟ᱾ ᱛᱟᱦᱚᱞᱮ ᱟᱢ ᱚᱱᱟ ᱨᱮᱱᱟᱜ ᱪᱮᱫ ᱠᱟᱱᱟ, ᱟᱵᱚ ᱵᱚᱱ ᱥᱮᱨᱮᱧᱟ, ᱡᱚᱠᱷᱚᱱ ᱚᱱᱩᱵᱟᱫᱟᱢ, ᱚᱱᱟ ᱚᱱᱩᱵᱟᱫ ᱥᱚᱢᱚᱭ ᱫᱚ ᱠᱤᱱᱛᱩ ᱩᱱᱤ ᱵᱩᱡᱷᱟᱹᱣᱟᱭ ᱪᱮᱫ ᱨᱮᱱ ᱯᱩᱡᱟᱹᱨᱮ᱾ ᱢᱩᱨᱩᱫ ᱵᱟᱦᱟ ᱠᱟᱹᱯᱤ, ᱤᱪᱟᱹᱜ ᱵᱟᱦᱟ ᱥᱟᱨ, ᱚᱠᱚᱭ ᱤᱪᱟᱹᱜ ᱵᱟᱦᱟ, ᱦᱮᱸ, ᱤᱪᱟᱹᱜ ᱵᱟᱦᱟ ᱥᱟᱨ, ᱦᱮᱸ, ᱡᱟᱜᱮ ᱠᱷᱟᱴᱚᱭᱟᱹᱧ᱾ ᱚᱱᱛᱚᱨ ᱨᱮᱱ ᱥᱚᱛᱨᱩ ᱫᱚ ᱪᱮᱫ ᱛᱮᱢ ᱠᱩᱭᱟ? ᱠᱟᱢᱟᱨᱟᱜ ᱚᱱᱟ ᱵᱮᱱᱟᱣ ᱥᱟᱨ ᱛᱮ᱾ ᱚᱱᱟ ᱥᱟᱨ ᱨᱮᱱᱟᱜ ᱠᱚ ᱧᱩᱛᱩᱢ ᱠᱮᱫᱟ ᱚᱱᱟ ᱜᱮᱭᱟᱱ ᱥᱟᱨ, ᱜᱮᱭᱟᱱᱮᱨ ᱨᱚᱥᱤ, ᱠᱟᱹᱯᱤ᱾ ᱚᱱᱟ ᱛᱮᱜᱮ ᱚᱱᱛᱚᱨ ᱨᱮᱱ ᱥᱚᱛᱨᱩ ᱟᱢ ᱫᱚ ᱦᱤᱥᱟᱹ ᱨᱤᱥᱟᱹ ᱮᱝᱨᱮ ᱱᱩᱠᱩ ᱠᱚ ᱟᱢᱮᱢ ᱦᱮᱞᱮᱡ, ᱱᱩᱠᱩ ᱠᱚᱢ ᱵᱚᱫ᱾ ᱡᱟᱜᱮ ᱤᱧᱟᱹᱜ ᱠᱟᱛᱷᱟ ᱯᱨᱚᱥᱚᱝᱜ ᱟᱹᱰᱤ ᱢᱟᱨᱟᱝ ᱮᱱᱟ᱾ ᱟᱫᱚ ᱠᱟᱛᱷᱟ ᱫᱚ ᱤᱧ ᱫᱚ ᱱᱚᱣᱟ ᱡᱮ ᱚᱱᱩᱵᱟᱫ ᱥᱟᱦᱤᱛᱛᱚ ᱠᱚᱴᱷᱤᱱ ᱥᱟᱦᱤᱛᱛᱚ ᱠᱟᱱᱟ, ᱡᱚᱴᱤᱞ ᱥᱟᱦᱤᱛᱛᱚ ᱠᱟᱱᱟ᱾ ᱵᱷᱟᱥᱟ ᱨᱮᱱᱟᱜ ᱫᱚᱠᱷᱚᱞ ᱵᱮᱜᱚᱨ ᱢᱤᱫᱴᱟᱝ ᱯᱟᱹᱨᱥᱤ ᱠᱷᱚᱱ ᱟᱨ ᱢᱤᱫᱴᱟᱝ ᱯᱟᱹᱨᱥᱤ ᱨᱮ ᱤᱫᱤ ᱨᱮᱫᱚ ᱠᱷᱩᱵ ᱫᱚᱠᱷᱚᱞ, ᱠᱷᱩᱵ ᱪᱚᱨᱪᱟ ᱫᱚᱨᱠᱟᱨ ᱠᱟᱱᱟ, ᱫᱚᱢᱮ ᱥᱟᱦᱤᱛᱛᱚ ᱯᱟᱲᱦᱟᱣ ᱫᱚᱨᱠᱟᱨ ᱠᱟᱱᱟ᱾ ᱮᱵᱚᱝ ᱫᱚᱢᱮ ᱥᱟᱱᱛᱟᱲᱤ ᱥᱟᱦᱤᱛᱛᱚ ᱪᱚᱨᱪᱟ ᱦᱚᱸ ᱠᱟᱱᱟ, ᱟᱨ ᱫᱚᱢᱮ ᱵᱟᱝᱞᱟ ᱥᱟᱦᱤᱛᱛᱚ, ᱡᱟᱦᱟᱸ ᱥᱟᱦᱤᱛᱛᱚ ᱜᱮᱢ ᱧᱟᱢᱟ, ᱟᱢ ᱯᱟᱲᱦᱟᱣ ᱢᱮ᱾ ᱡᱮ ᱵᱷᱟᱹᱜᱤ ᱠᱟᱛᱷᱟᱢ ᱧᱟᱢ ᱠᱮᱫᱟ, ᱟᱢ ᱯᱟᱲᱦᱟᱣ ᱫᱚᱦᱚᱭ ᱢᱮ᱾ ᱟᱢ ᱯᱟᱲᱦᱟᱣ ᱯᱟᱲᱦᱟᱣ ᱛᱮᱜᱮᱢ ᱧᱮᱞᱟ ᱡᱮᱠᱳᱱᱳ ᱡᱤᱱᱤᱥ ᱟᱢ ᱛᱮᱜᱮ ᱚᱱᱟ ᱫᱚ ᱵᱷᱟᱹᱜᱤ ᱴᱷᱤᱠᱮᱢ ᱵᱩᱡᱷᱟᱹᱣᱟ᱾ ᱟᱫᱚ ᱡᱟᱜᱮ ᱤᱧ ᱥᱟᱱᱟᱢ ᱠᱚᱴᱷᱮᱱ ᱡᱟᱛᱮ ᱱᱤᱭᱟᱹ ᱞᱟᱹᱭ ᱠᱟᱛᱮ ᱜᱮ ᱤᱧ ᱢᱩᱪᱟᱹᱫ ᱠᱮᱫᱟᱹᱧ᱾ ᱡᱚᱦᱟᱨ᱾ ᱢᱟᱱᱚᱛᱟᱱ ᱥᱚᱨᱮᱱ ᱜᱚᱢᱠᱮ ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱟᱸᱡᱚᱢᱟᱫ ᱵᱚᱱᱟ, ᱞᱟᱹᱭᱟᱫ ᱵᱚᱱᱟᱭ᱾ ᱡᱚᱠᱷᱚᱱ ᱜᱮ ᱯᱟᱹᱨᱥᱤ ᱟᱱᱟᱨᱩ ᱥᱮ ᱛᱚᱨᱡᱚᱢᱟ ᱦᱩᱭᱩᱜᱼᱟ, ᱮᱸᱰᱮᱠᱷᱟᱱ ᱵᱟᱱᱟᱨ ᱯᱟᱹᱨᱥᱤ ᱜᱮ, ᱡᱟᱦᱟᱸ ᱯᱟᱹᱨᱥᱤ ᱠᱷᱚᱱ ᱡᱟᱦᱟᱸ ᱯᱟᱹᱨᱥᱤ ᱨᱮ ᱟᱹᱨᱩ ᱦᱩᱭᱩᱜ ᱠᱟᱱᱟ, ᱢᱮᱱᱫᱚ ᱵᱟᱱᱟᱨ ᱯᱟᱹᱨᱥᱤ ᱨᱮᱱᱟᱜ ᱜᱟᱵᱮ, ᱟᱹᱲᱟᱹ ᱠᱚᱨᱮᱱᱟᱜ ᱜᱟᱵᱮ ᱥᱟᱸᱥᱛᱮ ᱟᱹᱰᱤ ᱱᱟᱯᱟᱭ ᱥᱟᱺᱦᱤᱡ ᱵᱟᱲᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱵᱟᱝᱠᱷᱟᱱ ᱡᱟᱦᱟᱸ ᱯᱟᱹᱨᱥᱤ ᱨᱮᱵᱚᱱ ᱟᱹᱨᱩᱭᱮᱫᱟ, ᱚᱱᱟ ᱯᱟᱹᱨᱥᱤ ᱨᱮ ᱟᱹᱨᱩ ᱛᱟᱭᱚᱢ ᱫᱚ ᱚᱱᱟ ᱨᱮᱱᱟᱜ ᱜᱟᱵᱮ ᱡᱟᱹᱱᱤᱡ ᱠᱷᱟᱱ ᱵᱟᱝ ᱛᱟᱦᱮᱱᱟ᱾ ᱤᱧ ᱯᱟᱦᱴᱟ ᱠᱷᱚᱱ ᱢᱟᱱᱚᱛᱟᱱ ᱥᱚᱨᱮᱱ ᱜᱚᱢᱠᱮ ᱟᱭᱢᱟ ᱥᱟᱨᱦᱟᱣ ᱡᱚᱦᱟᱨᱤᱧ ᱪᱟᱞᱟᱭ ᱠᱟᱱᱟ᱾